ᱛᱚᱵᱮ ᱠᱚᱲᱟ ᱠᱚ, ᱟᱯᱮ ᱱᱮᱛᱟᱨ ᱯᱮ ᱵᱟᱲᱟᱭᱟ ᱠᱤ ᱟᱵᱚᱣᱟᱜ ᱡᱤᱵᱚᱱ ᱡᱤᱱᱫᱮᱜᱤ ᱨᱮ ᱟᱹᱰᱤ ᱡᱟᱹᱥᱛᱤ ᱜᱮ ᱡᱟᱦᱟᱸᱭ ᱠᱩᱲᱤ ᱥᱟᱶ ᱭᱟ ᱡᱟᱦᱟᱸᱭ ᱵᱟᱹᱦᱩ ᱠᱩᱲᱤ ᱥᱟᱶ ᱜᱮ, ᱡᱟᱦᱟᱸᱭ ᱥᱟᱶ ᱛᱮᱜᱮ ᱵᱚᱱ ᱵᱟᱯᱞᱟᱜ ᱠᱟᱱ, ᱟᱵᱚᱣᱟᱜ ᱡᱤᱱᱫᱮᱜᱤ ᱟᱹᱰᱤ ᱠᱟᱡᱟᱠ ᱜᱮ ᱟᱵᱚᱨᱮᱱ ᱟᱭᱳᱼᱵᱟᱵᱟ ᱠᱷᱚᱱ ᱟᱵᱚᱣᱟᱜ ᱡᱤᱱᱫᱮᱜᱤ ᱟᱹᱰᱤ ᱡᱟᱹᱥᱛᱤ ᱜᱮ ᱱᱚᱯᱷᱨᱚᱛᱚᱜ ᱠᱟᱱ ᱛᱟᱵᱚᱱᱟ, ᱭᱟ ᱯᱷᱤᱨ ᱟᱵᱚᱨᱮᱱ ᱵᱟᱹᱦᱩ ᱠᱩᱲᱤᱭᱟᱜ ᱪᱟᱞ ᱛᱮᱵᱚᱱ ᱪᱟᱞᱟᱜ ᱠᱟᱱᱟ, ᱭᱟ ᱯᱷᱤᱨ ᱵᱟᱹᱦᱩ ᱠᱩᱲᱤᱭᱟᱜ ᱵᱟᱛ ᱛᱮᱜᱮ ᱵᱚᱱ ᱪᱟᱞᱟᱜ ᱠᱟᱱᱟ᱾ ᱟᱨ ᱟᱵᱚᱣᱟᱜ ᱡᱤᱭᱚᱱ ᱨᱮ ᱟᱹᱰᱤ ᱡᱟᱹᱥᱛᱤ ᱜᱮ ᱵᱟᱫᱞᱟᱣ ᱦᱩᱭᱩᱜ ᱠᱟᱱᱟ, ᱡᱟᱦᱟᱸ ᱫᱚ ᱟᱵᱚᱨᱮᱱ ᱥᱮᱫᱟᱭ ᱡᱮ ᱞᱮᱠᱟ ᱟᱵᱚᱨᱮᱱ ᱟᱭᱳᱼᱵᱟᱵᱟ ᱡᱚᱛᱚᱱ ᱠᱟᱛᱮ ᱠᱚ ᱫᱚᱦᱚ ᱞᱮᱫ ᱵᱚᱱᱟ, ᱚᱱᱠᱟ ᱱᱤᱛᱚᱜ ᱵᱟᱵᱚᱱ ᱡᱚᱛᱚᱱ ᱠᱟᱛᱮ ᱩᱱᱠᱩ ᱵᱟᱵᱚᱱ ᱫᱚᱦᱚ ᱫᱟᱲᱮᱭᱟᱠᱚ ᱠᱟᱱᱟ ᱟᱨ ᱩᱱᱠᱩᱣᱟᱜ ᱵᱟᱛ ᱨᱮ ᱵᱟᱵᱚᱱ ᱪᱟᱞᱟᱜ ᱠᱟᱱᱟ᱾ ᱪᱮᱫᱟᱜ ᱥᱮ ᱱᱮᱛᱟᱨ ᱟᱵᱚᱣᱟᱜ ᱢᱚᱱᱮ ᱦᱩᱭᱩᱜ ᱠᱟᱱᱟ, ᱟᱵᱚ ᱵᱚᱱ ᱦᱟᱨᱟ ᱡᱩᱣᱟᱹᱱ ᱮᱱᱛᱮ ᱟᱵᱚᱣᱟᱜ ᱢᱚᱱ ᱨᱮᱵᱚᱱ ᱪᱟᱞᱟᱜ ᱠᱟᱱᱟ, ᱱᱚᱣᱟ ᱡᱩᱣᱟᱹᱱ ᱵᱚᱱ ᱦᱩᱭᱮᱱ ᱛᱮ ᱚᱱᱟᱛᱮ ᱟᱵᱚᱣᱟᱜ ᱠᱟᱛᱷᱟ ᱨᱮᱵᱚᱱ ᱪᱟᱞᱟᱜ ᱠᱟᱱᱟ ᱟᱨ ᱟᱵᱚ ᱡᱮ ᱵᱚᱱ ᱢᱮᱱᱫᱟ ᱚᱱᱟ ᱵᱚᱱ ᱥᱚᱪᱟᱣᱫᱟ ᱟᱨ ᱥᱮ ᱟᱵᱚᱣᱟᱜ ᱪᱮᱫ ᱠᱚ ᱢᱮᱱᱟ ᱵᱟᱹᱦᱩ ᱠᱩᱲᱤ ᱥᱟᱶ ᱩᱱᱠᱩᱣᱟᱜ ᱵᱟᱛ ᱵᱚᱱ ᱫᱚᱦᱚᱭᱮᱫ ᱠᱟᱱᱟ, ᱥᱮ ᱵᱟᱝ? ᱛᱚ ᱯᱞᱤᱡᱽ, ᱟᱹᱰᱤ ᱟᱹᱰᱤ ᱢᱳᱴᱤᱵᱷᱮᱥᱚᱱᱟᱞ, ᱟᱹᱰᱤ ᱨᱳᱢᱟᱱᱴᱤᱠ, ᱟᱹᱰᱤ ᱫᱚᱨᱫᱽᱱᱟᱠ, ᱡᱟᱦᱟᱸ ᱫᱚ ᱮᱠ ᱯᱚᱨᱤᱵᱟᱨ ᱠᱮ ᱞᱤᱭᱮ, ᱮᱠ ᱯᱷᱮᱢᱤᱞᱤ ᱠᱮ ᱞᱤᱭᱮ ᱫᱚ ᱟᱹᱰᱤ ᱵᱟᱲᱤᱭᱟ ᱥᱮᱨᱮᱧ ᱟᱨ ᱮᱞᱵᱟᱢ ᱵᱷᱤᱰᱤᱭᱳᱧ ᱟᱹᱜᱩ ᱠᱟᱫᱟ, ᱡᱟᱦᱟᱸ ᱫᱚ ᱟᱡ ᱨᱮᱱ ᱟᱭᱳ ᱵᱟᱵᱟ ᱜᱮ ᱩᱱᱤ ᱵᱟᱹᱦᱩ ᱠᱩᱲᱤ, ᱡᱟᱦᱟᱸ ᱫᱚ ᱮᱴᱟᱜ ᱚᱲᱟᱜ ᱨᱮᱱ ᱠᱩᱲᱤ ᱟᱹᱜᱩ ᱠᱟᱛᱮ ᱵᱟᱹᱦᱩ ᱵᱚᱱ ᱵᱮᱱᱟᱣ ᱠᱮᱫᱮᱭᱟ, ᱩᱱᱤ ᱜᱮ ᱟᱡ ᱨᱮᱱ ᱦᱟᱱᱦᱟᱨ ᱛᱮ ᱢᱤᱫ ᱠᱟᱛᱷᱟ ᱢᱮᱱ ᱠᱟᱛᱮ ᱡᱟᱦᱟᱱᱟᱜ ᱜᱮ ᱢᱚᱡᱽ ᱠᱟᱛᱷᱟ ᱥᱮ ᱵᱟᱹᱲᱤᱡ ᱠᱟᱛᱷᱟᱭ ᱢᱮᱛᱟᱭ ᱠᱟᱱᱟ, ᱚᱱᱟ ᱫᱚ ᱵᱟᱹᱧ ᱞᱟᱹᱭ ᱫᱟᱲᱮᱭᱟᱜᱼᱟ, ᱞᱮᱠᱤᱱ ᱩᱱᱤᱭᱟᱜ ᱢᱤᱫ ᱠᱟᱛᱷᱟ ᱢᱮᱱ ᱠᱟᱛᱮ ᱜᱮ ᱩᱱᱤ ᱵᱟᱹᱦᱩ ᱠᱩᱲᱤ ᱨᱟᱸᱜᱟᱜ ᱠᱟᱱᱟ ᱟᱨ ᱮ ᱢᱮᱛᱟᱭ ᱠᱟᱱᱟ, "ᱟᱢ ᱱᱤᱭᱟᱹ ᱚᱲᱟᱜ ᱠᱷᱚᱡ ᱵᱟᱹᱦᱩ ᱠᱩᱲᱤ ᱫᱚ ᱩᱰᱩᱝᱚᱜ ᱢᱮ", ᱠᱤᱭᱩᱸᱠᱤ ᱟᱡ ᱨᱮᱱ ᱡᱟᱶᱟᱭ ᱴᱷᱮᱡ ᱞᱟᱹᱭᱫᱟ ᱠᱤ ᱤᱧ ᱫᱚ ᱜᱚᱜᱚ, ᱦᱟᱱᱦᱟᱨ ᱜᱚᱜᱚᱭ ᱱᱤᱝᱠᱟᱹᱭ ᱢᱤᱛᱟᱹᱧ ᱠᱟᱱᱟ ᱭᱟ ᱯᱷᱤᱨ ᱜᱚᱜᱚᱭ ᱢᱤᱛᱟᱹᱧ ᱠᱟᱱᱟ, ᱤᱧ ᱫᱚ ᱱᱤᱭᱟᱹ ᱚᱲᱟᱜ ᱠᱷᱚᱡ ᱫᱚ ᱩᱰᱩᱝᱚᱜ ᱢᱮ, ᱢᱚᱡᱽ ᱛᱮ ᱵᱟᱢ ᱠᱟᱹᱢᱤᱭᱮᱫᱟᱢ, ᱪᱮᱠᱟᱭᱮᱫᱟ᱾ ᱛᱚ ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱟᱱᱟ, ᱛᱚ ᱟᱹᱰᱤ ᱢᱳᱴᱤᱵᱷᱮᱥᱚᱱ ᱠᱟᱱᱟ ᱮᱠ ᱯᱷᱮᱢᱤᱞᱤ ᱠᱮ ᱞᱤᱭᱮ, ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱢᱚᱡᱟ ᱯᱮ ᱵᱩᱡᱷᱟᱹᱣᱟ ᱟᱨ ᱢᱳᱴᱤᱵᱷᱮᱥᱚᱱ ᱯᱮ ᱧᱟᱢᱟ ᱠᱤ ᱮᱠ ᱡᱟᱶᱟᱭ ᱵᱟᱹᱦᱩ ᱠᱩᱲᱤ ᱭᱟ ᱯᱷᱤᱨ ᱚᱲᱟᱜ ᱨᱮᱱ ᱢᱤᱫ ᱵᱟᱹᱦᱩ ᱠᱩᱲᱤ ᱠᱟᱱᱛᱮ ᱪᱮᱫ ᱞᱮᱠᱟ ᱠᱚᱲᱟ ᱥᱟᱶ ᱦᱟᱞᱚᱛ ᱵᱤᱛᱟᱹᱜ ᱠᱟᱱᱟ ᱟᱨ ᱩᱱᱠᱩ ᱨᱮᱱ ᱟᱭᱳᱼᱵᱟᱵᱟ ᱪᱮᱫ ᱞᱮᱠᱟ ᱟᱵᱟ ᱴᱟᱵᱟ ᱠᱚ ᱨᱟᱜ ᱦᱚᱢᱚᱨ ᱠᱟᱛᱮ ᱠᱚ ᱛᱟᱦᱮᱱ ᱠᱟᱱᱟ᱾ ᱳᱠᱮ᱾ ᱵᱟᱹᱜᱤᱭᱟᱹ ᱢᱚᱞᱚᱝ ᱨᱮᱜᱮ ᱫᱩᱠ ᱫᱚ ᱟᱥᱮ ᱛᱟᱥᱮ ᱡᱚᱣᱟ, ᱥᱩᱠ ᱨᱮᱭᱟᱜ ᱢᱚᱦᱚᱨ ᱫᱚᱠᱚ ᱢᱮᱴᱟᱣᱟᱫᱟ᱾ ᱵᱟᱹᱜᱤᱭᱟᱹ ᱢᱚᱞᱚᱝ ᱨᱮᱜᱮ ᱫᱩᱠ ᱫᱚ ᱟᱥᱮ ᱛᱟᱥᱮ ᱡᱚᱣᱟ, ᱥᱩᱠ ᱨᱮᱭᱟᱜ ᱢᱚᱦᱚᱨ ᱫᱚᱠᱚ ᱢᱮᱴᱟᱣᱟᱫᱟ᱾ ᱮ ᱜᱚ, ᱮ ᱡᱩᱨᱤᱯᱤ, ᱟᱞᱚ ᱜᱚ, ᱟᱞᱚᱢ ᱦᱚᱢᱚᱨᱟ᱾ ᱮ ᱜᱚ, ᱮ ᱡᱩᱨᱤᱯᱤ, ᱟᱞᱚ ᱜᱚ, ᱟᱞᱚᱢ ᱦᱚᱢᱚᱨᱟ᱾ ᱵᱟᱹᱦᱩ ᱠᱩᱲᱤ ᱠᱟᱱᱟᱢ ᱛᱚ ᱵᱟᱹᱦᱩ ᱠᱩᱲᱤ ᱞᱮᱠᱟ ᱛᱟᱦᱮᱱ ᱢᱮ, ᱞᱮᱠᱤᱱ ᱟᱭᱳᱼᱵᱟᱵᱟ ᱪᱮᱛᱟᱱ ᱨᱮ ᱭᱟ ᱯᱷᱤᱨ ᱦᱟᱱᱦᱟᱨ ᱢᱮ ᱛᱟᱞᱟ ᱨᱮ ᱛᱤ ᱨᱮᱦᱚᱸ ᱦᱟᱛ ᱟᱞᱚᱢ ᱩᱴᱷᱟᱹᱣᱟ ᱟᱨ ᱢᱚᱪᱟ ᱟᱞᱚᱢ ᱞᱟᱜᱟᱣᱟ᱾ ᱪᱮᱫᱟᱜ ᱥᱮ ᱦᱟᱱᱦᱟᱨ ᱜᱚᱜᱚ ᱠᱟᱱᱟᱭ, ᱠᱟᱹᱦᱤ ᱱᱟ ᱠᱟᱹᱦᱤ ᱜᱚᱜᱚ ᱛᱟᱠᱚ ᱢᱤᱫ ᱵᱟᱨ ᱵᱟᱛ ᱠᱚ ᱨᱚᱲ ᱜᱮᱭᱟ ᱟᱨ ᱠᱚ ᱵᱟᱛᱞᱟᱣ ᱜᱮᱭᱟ, ᱞᱮᱠᱤᱱ ᱤᱱᱟᱹᱜ ᱨᱮ ᱵᱟᱛ ᱟᱵᱚᱨᱮᱱ ᱵᱟᱹᱦᱩ ᱠᱩᱲᱤ ᱠᱟᱛᱷᱟ ᱵᱟᱠᱚ ᱟᱸᱡᱚᱢ ᱮᱫᱟ ᱟᱨ ᱵᱟᱠᱚ ᱥᱚᱪᱟᱣ ᱮᱫᱟ ᱠᱤ ᱩᱱᱤ ᱟᱠᱚᱣᱟᱜ ᱨᱟᱡᱽ ᱦᱩᱭᱩᱜ ᱞᱮᱠᱟ ᱱᱚᱰᱮ ᱠᱚ ᱟᱹᱭᱠᱟᱹᱣ ᱮᱫᱟ᱾ ᱚᱱᱟ ᱦᱚᱸ ᱟᱵᱚ ᱚᱲᱟᱜ ᱨᱮ ᱦᱮᱡ ᱠᱟᱛᱮ ᱮᱴᱟᱜ ᱨᱮᱱ ᱠᱩᱲᱤ ᱟᱵᱚ ᱚᱲᱟᱜ ᱨᱮ ᱵᱟᱥᱟ ᱠᱟᱛᱮ ᱩᱱᱤ ᱟᱯᱱᱟᱨ ᱨᱮᱱ ᱜᱚᱜᱚ ᱜᱮ ᱞᱮᱵᱮᱫ ᱞᱟᱛᱟᱨ ᱨᱮ ᱫᱚᱦᱚ ᱦᱚᱪᱚᱭᱮᱫ ᱵᱚᱱᱟ ᱟᱨ ᱞᱮᱵᱮᱫ ᱞᱟᱛᱟᱨ ᱠᱚ ᱫᱚᱦᱚᱭᱮᱫ ᱠᱚᱣᱟ᱾ ᱱᱮᱛᱟᱨ ᱟᱹᱰᱤ ᱟᱭᱢᱟ ᱜᱟᱱ ᱯᱚᱨᱤᱵᱟᱨ ᱨᱤᱧ ᱧᱮᱞ ᱟᱠᱟᱫ ᱠᱚᱣᱟ ᱭᱟ ᱯᱷᱤᱨ ᱟᱹᱰᱤ ᱟᱭᱢᱟ ᱜᱟᱱ ᱵᱟᱹᱦᱩ ᱠᱩᱲᱤᱧ ᱧᱮᱞ ᱠᱚᱣᱟ ᱡᱟᱦᱟᱸ ᱫᱚ ᱟᱠᱚᱨᱮᱱ ᱦᱟᱱᱦᱟᱨ ᱜᱚᱜᱚ ᱢᱚᱡᱽ ᱛᱮ ᱵᱟᱠᱚ ᱫᱚᱦᱚᱭᱮᱫ ᱠᱚᱣᱟ ᱭᱟ ᱯᱷᱤᱨ ᱩᱱᱠᱩ ᱥᱟᱶ ᱢᱚᱡᱽ ᱵᱟᱠᱚ ᱵᱮᱵᱚᱦᱟᱨ ᱮᱫᱟ ᱟᱨ ᱠᱚᱲᱟ ᱦᱚᱸ ᱵᱟᱹᱦᱩ ᱠᱩᱲᱤ ᱠᱟᱱᱛᱮ ᱟᱡᱨᱮᱱ ᱟᱭᱳᱼᱵᱟᱵᱟ ᱥᱟᱶ ᱟᱹᱰᱤ ᱡᱟᱹᱥᱛᱤ ᱜᱮ ᱡᱷᱚᱜᱽᱲᱟ ᱛᱟᱯᱟᱢ ᱦᱩᱭ ᱠᱟᱛᱮ ᱟᱞᱟᱜᱽ ᱟᱞᱟᱜᱽ ᱠᱚ ᱛᱟᱦᱮᱱ ᱠᱟᱱᱟ, ᱡᱟᱦᱟᱸ ᱫᱚ ᱵᱟᱪᱯᱚᱱ ᱨᱮ ᱛᱤᱱᱟᱹᱜ ᱫᱩᱠ ᱛᱟᱠᱞᱤᱯ ᱠᱟᱛᱮ, ᱛᱤᱱᱟᱹᱜ ᱡᱚᱛᱚᱱ ᱠᱟᱛᱮ ᱠᱤᱱ ᱦᱟᱨᱟ ᱞᱮᱫᱮᱭᱟ ᱟᱨ ᱠᱤᱱ ᱵᱟᱯᱞᱟ ᱞᱮᱫᱮᱭᱟ᱾ ᱩᱱᱤ ᱠᱚᱲᱟ ᱢᱤᱫᱴᱮᱱ ᱵᱟᱹᱦᱩ ᱠᱟᱱᱛᱮ ᱟᱡᱨᱮᱱ ᱟᱭᱳᱼᱵᱟᱵᱟ ᱥᱟᱶ ᱥᱟᱺᱜᱤᱧ ᱟᱨ ᱫᱩᱨ ᱨᱮ ᱛᱟᱦᱮᱱ ᱦᱩᱭᱩᱜ ᱠᱟᱱ ᱛᱟᱭᱟ ᱟᱨ ᱩᱱᱠᱤᱱ ᱟᱭᱳᱼᱵᱟᱵᱟ ᱦᱚᱸ ᱟᱡᱨᱮᱱ ᱠᱚᱲᱟ ᱥᱟᱶ ᱠᱷᱚᱱ ᱟᱹᱰᱤ ᱥᱟᱺᱜᱤᱧ ᱨᱮ ᱛᱟᱦᱮᱱ ᱦᱩᱭᱩᱜ ᱠᱟᱱ ᱛᱟᱹᱠᱤᱱᱟ ᱟᱨ ᱛᱟᱠᱞᱤᱯ ᱨᱮ ᱛᱟᱦᱮᱱ ᱦᱩᱭᱩᱜ ᱠᱟᱱ ᱛᱟᱭᱟ, ᱡᱟᱦᱟᱸ ᱫᱚ ᱚᱱᱟ ᱠᱚ ᱢᱮᱱ ᱞᱮᱠᱟ ᱤᱧ ᱨᱮᱱ ᱠᱚᱲᱟ ᱜᱮ ᱵᱟᱹᱱᱩᱜ ᱠᱚ ᱞᱮᱠᱟ, ᱚᱱᱠᱟ ᱱᱤᱛ ᱠᱤᱱ ᱟᱹᱭᱠᱟᱹᱣᱟ ᱡᱟᱦᱟᱸᱭ ᱟᱜᱟᱨ ᱵᱟᱹᱦᱩ ᱠᱩᱲᱤ ᱥᱟᱶ ᱭᱟ ᱯᱷᱤᱨ ᱠᱚᱲᱟ ᱥᱟᱶ ᱠᱚ ᱵᱟᱯᱟᱜᱚᱜ ᱠᱟᱱ ᱠᱷᱟᱡ᱾